ᱛᱟᱞᱟ ᱟᱫᱷᱟ ᱧᱤᱫᱟᱹ 3 ᱥᱮᱨᱢᱟ ᱨᱤᱱᱤᱡ ᱦᱚᱯᱚᱱ ᱮᱨᱟᱣᱟᱜ ᱦᱚᱲᱢᱚ ᱠᱷᱟᱨᱟᱯ ᱮᱱᱟ ᱟᱨ 108 ᱟᱢᱵᱩᱞᱟᱱᱥ ᱮ ᱯᱷᱳᱱ ᱠᱮᱜᱼᱟ᱾ ᱵᱟᱝ ᱮ ᱧᱟᱢ ᱞᱮᱫ ᱠᱷᱟᱹᱛᱤᱨ ᱛᱮ 3 ᱠᱤᱞᱳᱢᱤᱴᱟᱨ ᱛᱟᱨᱮᱱ ᱨᱮ ᱜᱚᱜ ᱠᱟᱛᱮᱫ ᱤᱫᱤ ᱞᱮᱫᱮᱭᱟ ᱟᱨ ᱟᱫᱷᱟ ᱦᱚᱨ ᱨᱮ NH ᱨᱮ ᱜᱟᱹᱰᱤ ᱮᱥᱮᱫ ᱠᱟᱛᱮᱫ ᱢᱮᱰᱤᱠᱟᱞ ᱤᱫᱤ ᱞᱟᱹᱜᱤᱫ ᱪᱮᱥᱴᱟ ᱞᱮᱫᱟᱭ, ᱢᱮᱱᱠᱷᱟᱱ ᱯᱩᱞᱤᱥ ᱦᱮᱡ ᱠᱟᱛᱮᱫ ᱪᱮᱫ ᱦᱚᱸ ᱵᱟᱝ ᱵᱩᱡᱷᱟᱹᱣ ᱛᱩᱞᱩᱡ ᱩᱱᱤ ᱠᱩᱲᱤ ᱜᱤᱫᱽᱨᱟᱹ ᱟᱡ ᱵᱟᱵᱟ ᱠᱮ ᱫᱚᱢᱮᱭ ᱫᱟᱞ ᱟᱠᱟᱫᱮᱭᱟ ᱟᱨ ᱚᱱᱟ ᱵᱷᱤᱰᱤᱭᱳ ᱱᱤᱛᱚᱜ ᱥᱚᱠᱛᱚ ᱵᱷᱟᱭᱨᱟᱞᱚᱜ ᱠᱟᱱᱟ᱾ ᱢᱤᱫ ᱟᱹᱫᱤᱵᱟᱹᱥᱤ ᱦᱚᱲ ᱛᱟᱞᱟ ᱟᱫᱷᱟ ᱧᱤᱫᱟᱹ ᱟᱡᱤᱡ 3 ᱥᱮᱨᱢᱟ ᱨᱤᱱᱤᱡ ᱦᱚᱯᱚᱱ ᱮᱨᱟᱣᱟᱜ ᱦᱚᱲᱢᱚ ᱠᱷᱟᱨᱟᱯ ᱮᱱᱟ᱾ ᱤᱱᱟᱹ ᱛᱟᱭᱚᱢ ᱠᱷᱟᱱ ᱟᱡ 108 ᱟᱢᱵᱩᱞᱟᱱᱥ ᱨᱮ ᱯᱷᱳᱱ ᱮ ᱞᱟᱜᱟᱣ ᱠᱮᱜᱼᱟ᱾ 108 ᱟᱢᱵᱩᱞᱟᱱᱥ ᱠᱚ ᱢᱮᱛᱟᱜ ᱫᱮᱭᱟ ᱵᱟᱹᱱᱩᱜᱼᱟ, ᱪᱮ ᱚᱱᱟ ᱴᱚᱴᱷᱟ ᱨᱮ ᱡᱟᱦᱟᱸ 108 ᱟᱢᱵᱩᱞᱟᱱᱥ ᱛᱟᱦᱮᱸ ᱠᱟᱱᱟ, ᱚᱱᱟ ᱠᱚ ᱵᱟᱹᱱᱩᱜ ᱠᱷᱟᱹᱛᱤᱨ ᱛᱮ ᱵᱚᱲᱦᱮ ᱠᱟᱛᱮᱫ ᱟᱡᱤᱡ ᱦᱚᱯᱚᱱ ᱮᱨᱟᱣᱟᱜ ᱦᱚᱲᱢᱚ ᱵᱟᱹᱲᱛᱤ ᱠᱷᱟᱨᱟᱯ ᱮᱱ ᱠᱷᱟᱱ ᱫᱚ ᱟᱡᱟᱜ ᱛᱟᱨᱮᱱ ᱨᱮ ᱜᱚᱜ ᱠᱟᱛᱮᱫ ᱢᱮᱰᱤᱠᱟᱞ ᱟᱹᱜᱩ ᱞᱮ ᱪᱮᱥᱴᱟ ᱞᱮᱜᱼᱟ᱾ ᱟᱨ ᱟᱡᱟᱜ ᱚᱲᱟᱜ ᱠᱷᱚᱱ 3 ᱠᱤᱞᱳᱢᱤᱴᱟᱨ ᱥᱟᱺᱜᱤᱧ ᱥᱮᱴᱮᱨ ᱛᱟᱭᱚᱢ ᱟᱡ ᱢᱚᱱᱮ ᱨᱮ ᱵᱮᱡᱟᱨ ᱦᱮᱡ ᱮᱱ, ᱥᱚᱨᱠᱟᱨᱟᱜ ᱩᱱᱟᱹᱜ ᱜᱟᱱ ᱵᱮᱵᱚᱥᱛᱟ ᱛᱟᱦᱮᱱ ᱛᱩᱞᱩᱡ ᱨᱮᱦᱚᱸ ᱱᱤᱛᱚᱜ ᱤᱧ ᱴᱷᱮᱱ ᱪᱮᱫ ᱵᱮᱵᱚᱥᱛᱟ ᱦᱚᱸ ᱵᱟᱝ ᱥᱮᱴᱮᱨ ᱞᱮᱱᱟ᱾ ᱡᱮᱛᱮᱵᱮᱲᱮ ᱚᱱᱟ NH ᱛᱮ ᱥᱮᱴᱮᱨ ᱮᱱᱟ, ᱚᱱᱟ NH ᱨᱮ ᱟᱡ ᱜᱟᱹᱰᱤ ᱠᱚ ᱟᱴᱠᱟᱣ ᱠᱟᱛᱮᱫ ᱢᱮᱰᱤᱠᱟᱞ ᱤᱫᱤ ᱞᱟᱹᱜᱤᱫ ᱮ ᱪᱮᱥᱴᱟ ᱞᱮᱜᱼᱟ, ᱢᱮᱱᱠᱷᱟᱱ ᱚᱠᱚᱭ ᱦᱚᱸ ᱵᱟᱝ ᱠᱚ ᱛᱤᱸᱜᱩ ᱞᱮᱱᱟ᱾ ᱚᱱᱟ ᱨᱟᱹᱜᱤ ᱛᱮ ᱟᱡ 2 ᱜᱷᱚᱱᱴᱟ ᱚᱱᱟ ᱦᱚᱨ ᱛᱮ ᱦᱤᱡᱩᱜ ᱥᱮᱱᱚᱜ ᱠᱟᱱ ᱜᱟᱹᱰᱤ ᱟᱠᱚᱴ ᱞᱮᱜᱼᱟ᱾ ᱟᱨ ᱯᱩᱞᱤᱥ ᱡᱮᱛᱮᱵᱮᱲ ᱦᱮᱡ ᱮᱱᱟᱭ, ᱯᱩᱞᱤᱥ ᱩᱱᱤ ᱠᱮ ᱵᱟᱝ ᱜᱚᱲᱚ ᱠᱟᱛᱮᱫ ᱥᱚᱠᱛᱚᱭ ᱫᱟᱞ ᱟᱠᱟᱫ ᱫᱮᱭᱟ᱾ ᱥᱟᱱᱟᱢ ᱠᱚ ᱡᱚᱦᱟᱨ, ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱜᱼᱟ ᱟᱹᱫᱤᱢ ᱱᱤᱭᱩᱡᱽ᱾ ᱦᱳᱭ ᱜᱚᱢᱠᱮ ᱠᱚ, ᱯᱩᱞᱤᱥᱟᱜ ᱵᱚᱨᱵᱚᱨᱚᱛᱟ, ᱵᱟᱝᱢᱟ ᱯᱩᱞᱤᱥᱟᱜ ᱱᱟᱦᱟᱪᱟᱨ ᱛᱮᱦᱮᱧ ᱵᱷᱚᱸᱡᱽ ᱫᱤᱥᱚᱢ ᱨᱮ ᱧᱮᱞ ᱧᱟᱢ ᱟᱠᱟᱱᱟ᱾ ᱟᱨ ᱡᱟᱦᱟᱸ ᱪᱮ ᱱᱤᱛᱚᱜ ᱢᱳᱵᱟᱭᱤᱞ ᱠᱷᱚᱱ ᱢᱳᱵᱟᱭᱤᱞ ᱜᱚᱴᱟ ᱚᱴᱟᱝ ᱟᱹᱪᱩᱨᱚᱜ ᱠᱟᱱᱟ ᱪᱮ ᱟᱥᱮᱱ ᱟᱹᱪᱩᱨᱚᱜ ᱠᱟᱱᱟ᱾ ᱱᱚᱝᱠᱟᱱ ᱜᱷᱚᱴᱚᱱ ᱜᱷᱚᱴᱟᱣ ᱟᱠᱟᱱᱟ ᱳᱰᱤᱥᱟ ᱯᱚᱱᱚᱛ ᱵᱷᱚᱸᱡᱽ ᱦᱚᱱᱚᱛ ᱨᱮ᱾ ᱱᱚᱝᱠᱟᱱ ᱜᱷᱚᱴᱚᱱ ᱧᱮᱞᱛᱮ ᱪᱮᱫ ᱞᱮᱠᱟ ᱯᱮ ᱵᱩᱡᱷᱟᱹᱣᱮᱫᱼᱟ, ᱚᱱᱟ ᱞᱟᱛᱟᱨ ᱨᱮ ᱠᱚᱢᱮᱱᱴ ᱠᱟᱛᱮ ᱯᱮ ᱞᱟᱹᱭᱟ᱾ ᱚᱱᱟ ᱫᱚ ᱪᱟᱞᱟᱣᱮᱱ ᱥᱳᱢᱵᱟᱨ ᱧᱤᱫᱟᱹ ᱨᱮᱭᱟᱜ ᱜᱷᱚᱴᱚᱱᱟ, ᱡᱟᱦᱟᱸ ᱫᱚ ᱠᱩᱲᱤᱭᱚᱲᱟ ᱛᱷᱟᱱᱟ ᱨᱮᱭᱟᱜ ᱯᱟᱛᱤᱦᱤᱸᱡᱟ ᱯᱚᱧᱪᱟᱭᱮᱛ, ᱯᱟᱛᱤᱦᱤᱸᱡᱟ ᱟᱹᱛᱩ ᱨᱤᱱᱤᱡ ᱜᱮ ᱵᱚᱰᱚ ᱱᱟᱭᱮᱠ ᱦᱚᱯᱚᱱ ᱮᱨᱟ, ᱡᱟᱦᱟᱸᱭᱟᱜ ᱵᱚᱭᱚᱥ ᱦᱚᱸ 3 ᱥᱮᱨᱢᱟ, ᱧᱤᱫᱟᱹ ᱦᱚᱴᱟᱛ ᱴᱟᱴᱠᱟ ᱜᱮ ᱟᱡᱟᱜ ᱦᱚᱲᱢᱚ, ᱩᱱᱤ ᱜᱤᱫᱽᱨᱟᱹᱣᱟᱜ ᱦᱚᱲᱢᱚ ᱠᱷᱟᱨᱟᱯ ᱮᱱᱟ᱾ ᱦᱚᱲᱢᱚ ᱠᱷᱟᱨᱟᱯ ᱮᱱ ᱠᱷᱟᱱ ᱥᱚᱨᱠᱟᱨᱟᱜ ᱡᱟᱦᱟᱸ ᱵᱮᱵᱚᱥᱛᱟ ᱢᱮᱱᱟᱜᱼᱟ, 108 ᱟᱢᱵᱩᱞᱟᱱᱥ ᱛᱮ ᱯᱷᱳᱱᱮ ᱞᱟᱜᱟᱣ ᱠᱮᱜᱼᱟ᱾ 108 ᱟᱢᱵᱩᱞᱟᱱᱥ ᱨᱮᱠᱚ ᱞᱟᱹᱭᱟᱫ ᱫᱮᱭᱟ ᱡᱮ 108 ᱟᱢᱵᱩᱞᱟᱱᱥ ᱵᱟᱹᱱᱩᱜᱼᱟ, ᱟᱨ ᱟᱭᱢᱟ ᱜᱟᱱ ᱜᱷᱟᱹᱲᱤᱠ ᱮ ᱛᱟᱺᱜᱤ ᱠᱮᱫ ᱨᱮᱦᱚᱸ 108 ᱟᱢᱵᱩᱞᱟᱱᱥ ᱵᱟᱝ ᱦᱮᱡ ᱞᱮᱱᱟ, ᱫᱩᱥᱨᱟᱹ ᱯᱷᱳᱱ ᱵᱟᱲᱟᱭ ᱛᱟᱭᱚᱢ ᱨᱮᱦᱚᱸ᱾ ᱮᱱᱠᱷᱟᱱ ᱡᱮᱛᱮ ᱵᱮᱲᱮ ᱜᱤᱫᱽᱨᱟᱹ ᱦᱟᱜ ᱨᱩᱣᱟᱹ ᱡᱟᱹᱥᱛᱤ ᱞᱮᱱᱟ, ᱮᱱᱠᱷᱟᱱ ᱛᱟᱨᱮᱱ ᱨᱮ ᱜᱚᱜ ᱠᱟᱛᱮᱫ ᱟᱡ ᱢᱮᱰᱤᱠᱟᱞ ᱟᱹᱜᱩ ᱤᱫᱤ ᱞᱟᱹᱜᱤᱫ ᱮ ᱪᱮᱥᱴᱟ ᱞᱮᱫᱼᱟ᱾ ᱟᱨ ᱛᱟᱲᱟᱢ ᱛᱟᱲᱟᱢ ᱛᱮ ᱛᱟᱨᱮᱱ ᱨᱮ ᱜᱚᱜ ᱠᱟᱛᱮᱫ 3 ᱠᱤᱞᱳᱢᱤᱴᱟᱨ ᱡᱮᱛᱮ ᱵᱮᱲᱮ ᱥᱮᱴᱮᱨ ᱮᱱᱟᱭ, NH ᱛᱮ ᱦᱮᱡ ᱮᱱᱟᱭ, ᱱᱮᱥᱱᱟᱞ ᱦᱟᱭᱣᱮ ᱛᱮ ᱦᱮᱡ ᱮᱱᱟᱭ, ᱚᱸᱰᱮ ᱟᱭᱢᱟ ᱜᱟᱱ ᱜᱟᱹᱰᱤ ᱠᱚ ᱟᱴᱠᱟᱣ ᱞᱟᱹᱜᱤᱫ ᱮ ᱪᱮᱥᱴᱟ ᱞᱮᱫᱼᱟ᱾ ᱡᱩᱫᱤ ᱵᱟᱝ ᱠᱚ ᱟᱴᱠᱟᱣ ᱞᱮᱱᱟ, ᱮᱱᱠᱷᱟᱱ ᱛᱟᱹᱦᱩ ᱟᱨᱦᱚᱸᱭ ᱨᱟᱹᱜᱤ ᱞᱮᱱᱟ᱾ ᱚᱱᱟᱛᱮ ᱚᱱᱟ ᱦᱚᱨ ᱛᱮ ᱡᱟᱦᱟᱸ ᱛᱤᱱᱟᱹᱜ ᱜᱟᱹᱰᱤ ᱦᱮᱡ ᱥᱮᱱ ᱮᱱᱟ, ᱚᱱᱟ ᱠᱚ ᱡᱮᱛᱮ ᱟᱠᱚᱴ ᱞᱮᱫᱼᱟᱭ᱾ ᱟᱠᱚᱴ ᱛᱟᱭᱚᱢ ᱟᱭᱢᱟ ᱜᱟᱱ ᱜᱷᱟᱹᱲᱤᱠ ᱟᱡ ᱠᱚ ᱵᱩᱡᱷᱟᱹᱣ ᱥᱩᱡᱷᱟᱹᱣ ᱞᱮᱭᱟ ᱩᱱᱠᱩ ᱡᱟᱦᱟᱸ ᱜᱟᱹᱰᱤ ᱵᱟᱞᱟ, ᱮᱱᱛᱮ ᱨᱮᱦᱚᱸ ᱵᱟᱭ ᱟᱸᱡᱚᱢ ᱞᱮᱫ ᱠᱷᱟᱱ ᱯᱩᱞᱤᱥ, ᱠᱩᱲᱤᱭᱚᱱᱟ ᱯᱩᱞᱤᱥ ᱠᱷᱚᱵᱚᱨ ᱧᱟᱢ ᱠᱟᱛᱮᱫ ᱚᱱᱟ ᱴᱷᱟᱶ ᱛᱮ ᱥᱮᱴᱮᱨ ᱮᱱᱟ᱾ ᱟᱨ ᱩᱱᱤ ᱠᱩᱲᱤᱭᱚᱱᱟ ᱯᱩᱞᱤᱥ ᱠᱚᱨᱢᱚᱪᱟᱨᱤ ᱱᱩᱭ ᱵᱚᱰᱚ ᱱᱟᱭᱚᱠᱟᱜ ᱠᱟᱛᱷᱟ ᱵᱟᱝ ᱵᱩᱡᱷᱟᱹᱣ ᱠᱟᱛᱮᱫ ᱪᱮ ᱟᱡ ᱪᱮᱫ ᱦᱟᱞᱚᱛ ᱠᱷᱟᱹᱛᱤᱨ ᱜᱟᱹᱰᱤ ᱟᱠᱚᱴ ᱟᱠᱟᱫᱼᱟᱭ, ᱚᱱᱟ ᱵᱟᱝ ᱵᱩᱡᱷᱟᱹᱣ ᱠᱟᱛᱮᱫ ᱥᱤᱫᱷᱟᱹ ᱟᱡ ᱠᱚ ᱫᱟᱞ ᱟᱠᱟᱫᱮᱭᱟ᱾ ᱟᱨ ᱚᱱᱟ ᱫᱟᱞ ᱵᱷᱤᱰᱤᱭᱳ ᱜᱮ ᱛᱮᱦᱮᱧ ᱫᱚᱢᱮ ᱠᱮ ᱫᱚᱢᱮ ᱵᱷᱟᱭᱨᱟᱞᱚᱜ ᱠᱟᱱᱟ᱾ ᱛᱚᱵᱮ ᱱᱚᱣᱟ ᱵᱷᱟᱭᱨᱟᱞ ᱵᱷᱤᱰᱤᱭᱳ ᱛᱟᱭᱚᱢ ᱢᱚᱭᱩᱨᱵᱷᱚᱸᱡᱽ SP ᱡᱟᱦᱟᱸᱭ ᱫᱚ ᱵᱚᱨᱩᱬ ᱜᱚᱱᱴᱩᱯᱟᱞᱞᱤ, ᱩᱱᱤ ᱱᱤᱨᱫᱮᱥ ᱮ ᱮᱢ ᱟᱠᱟᱫᱼᱟ ᱡᱮ ᱱᱚᱣᱟ ᱛᱚᱫᱚᱱᱛᱚ ᱠᱟᱛᱮᱫ ᱩᱪᱤᱛ ᱯᱚᱫᱚᱠᱷᱮᱯ ᱤᱫᱤ ᱢᱟ ᱢᱮᱱᱛᱮ᱾ ᱱᱚᱜᱼᱚᱭ ᱛᱚᱵᱮ ᱚᱱᱟ ᱨᱮᱭᱟᱜ SDPO ᱟᱜ ᱯᱨᱮᱥ ᱢᱤᱴ ᱟᱸᱡᱚᱢ ᱯᱮ᱾ ଏହି ଘଟଣା ଉପରେ ମାନ୍ୟବର SP ସାହେବ ଆମକୁ ନିର୍ଦ୍ଦେଶ ଦେଇଛନ୍ତି। ଆମେ ସେ ବିଷୟରେ ଇନକ୍ୱାରି କରୁଛୁ। କୌଣସି ଘଟଣା କେଉଁ ପରିସ୍ଥିତିରେ କେମିତି କ'ଣ ଘଟିଲା, ତାକୁ ଇନକ୍ୱାରି କରାଯିବ। ଇନକ୍ୱାରି କରା ପରେ ଯିଏ ଦୋଷୀ ରହିବ, ତା ବିରୁଦ୍ଧରେ କାର୍ଯ୍ୟାନୁଷ୍ଠାନ ଗ୍ରହଣ କରିବାକୁ ସୁପାରିଶ କରାଯିବ। ᱟᱸᱡᱚᱢ ᱠᱮᱜᱼᱟ ᱯᱮ ᱫᱟᱞ ᱛᱟᱭᱚᱢ ᱚᱠᱟ ᱞᱮᱠᱟ ᱠᱚ ᱞᱟᱹᱭᱮᱜᱼᱟ ᱟᱨ ᱡᱟᱦᱟᱸ ᱛᱚᱫᱚᱱᱛᱚ ᱦᱩᱭᱩᱜᱼᱟ, ᱚᱱᱟ ᱛᱚᱫᱚᱱᱛᱚ ᱚᱠᱟ ᱞᱮᱠᱟ ᱥᱮᱱᱚᱜᱼᱟ, ᱚᱱᱟ ᱟᱯᱮ ᱡᱚᱛᱚ ᱦᱚᱲ ᱜᱮᱯᱮ ᱵᱟᱲᱟᱭᱟ᱾ ᱛᱚᱵᱮ ᱩᱱᱤ ᱡᱟᱦᱟᱸ ᱵᱚᱰᱚ ᱱᱟᱭᱚᱠ ᱚᱸᱰᱮ ᱯᱩᱞᱤᱥ ᱫᱟᱞ ᱛᱟᱭᱚᱢ ᱠᱚ ᱩᱴᱷᱟᱹᱣ ᱤᱫᱤ ᱞᱮᱫᱮᱭᱟ, ᱟᱡᱤᱡ ᱦᱚᱯᱚᱱ ᱮᱨᱟ ᱫᱚ ᱠᱩᱲᱤᱭᱚᱱᱟ ᱢᱮᱰᱤᱠᱟᱞ ᱨᱮ ᱴᱨᱤᱴᱢᱮᱱᱴ ᱛᱟᱭᱚᱢ ᱵᱟᱱᱟ ᱦᱚᱲ ᱠᱚ ᱚᱲᱟᱜ ᱛᱮᱠᱚ ᱤᱫᱤ ᱟᱠᱟᱫ ᱠᱤᱱᱟ᱾ ᱛᱚᱵᱮ ᱱᱚᱰᱮ ᱠᱩᱠᱞᱤ ᱦᱤᱡᱩᱜᱼᱟ, ᱢᱳᱦᱚᱱ ᱢᱟᱹᱡᱷᱤ ᱢᱩᱠᱷᱭᱚᱢᱚᱱᱛᱨᱤ ᱵᱮᱱᱟᱣᱮᱱ ᱛᱟᱭᱚᱢ ᱪᱮ ᱢᱳᱦᱚᱱ ᱢᱟᱹᱡᱷᱤ ᱨᱮᱱ ᱯᱩᱞᱤᱥ ᱠᱚ ᱱᱚᱝᱠᱟᱱ ᱵᱚᱨᱵᱚᱨ ᱠᱟᱱᱰᱚ ᱪᱮ ᱱᱚᱝᱠᱟᱱᱟᱜ ᱜᱷᱚᱴᱚᱱᱟ ᱪᱮᱫ ᱞᱮᱠᱟ ᱨᱮᱠᱚ ᱜᱷᱚᱴᱟᱣᱮᱫᱼᱟ? ᱟᱡ ᱯᱩᱞᱤᱥ ᱠᱚᱭ ᱢᱮᱱ ᱟᱠᱟᱫ ᱠᱚᱣᱟ ᱡᱮ ᱟᱯᱮ ᱟᱯᱮᱭᱟᱜ ᱵᱮᱵᱚᱦᱟᱨ ᱨᱮ ᱯᱚᱨᱤᱵᱚᱨᱛᱚᱱ ᱯᱮ, ᱦᱚᱲ ᱠᱚ ᱥᱟᱞᱟᱜ ᱱᱟᱯᱟᱭ ᱵᱮᱵᱚᱦᱟᱨ ᱵᱮᱵᱚᱦᱟᱨ ᱯᱮ᱾ ᱢᱮᱱᱠᱷᱟᱱ ᱛᱮᱦᱮᱧ ᱵᱷᱚᱸᱡᱽ ᱫᱤᱥᱚᱢ ᱨᱮ ᱵᱟᱝᱢᱟ ᱳᱰᱤᱥᱟ ᱨᱮ ᱟᱹᱫᱤᱵᱟᱹᱥᱤ ᱢᱩᱠᱷᱭᱚᱢᱚᱱᱛᱨᱤ ᱛᱟᱦᱮᱱ ᱛᱩᱞᱩᱡ ᱟᱹᱫᱤᱵᱟᱹᱥᱤ ᱦᱚᱲ ᱪᱮᱛᱟᱱ ᱨᱮ ᱱᱚᱜᱼᱚ ᱱᱚᱝᱠᱟᱱ ᱮᱴᱠᱮᱴᱚᱬᱮ ᱪᱮ ᱱᱟᱦᱟᱪᱟᱨ ᱦᱩᱭᱩᱜ ᱠᱟᱱᱟ, ᱱᱚᱣᱟ ᱚᱠᱟ ᱞᱮᱠᱟ ᱯᱮ ᱧᱮᱞᱮᱜᱼᱟ? ᱟᱨ ᱫᱚᱥᱟᱨ ᱦᱩᱭᱩᱜ ᱠᱟᱱᱟ, 108 ᱮᱢᱵᱩᱞᱮᱱᱥ ᱮᱵᱷᱮᱞᱮᱵᱚᱞ ᱵᱟᱹᱱᱩᱜ ᱪᱮ ᱵᱟᱝ ᱧᱟᱢ, ᱱᱚᱣᱟ ᱢᱤᱫᱴᱟᱝ ᱦᱟᱦᱟᱲᱟ ᱡᱤᱱᱤᱥ ᱵᱩᱡᱷᱟᱹᱜ ᱠᱟᱱᱟ᱾ ᱥᱩᱨ ᱥᱩᱨ ᱨᱮ ᱟᱭᱢᱟ ᱜᱟᱱ ᱢᱮᱰᱤᱠᱮᱞ ᱢᱮᱱᱟᱜᱼᱟ, ᱟᱨ ᱡᱮᱛᱮ ᱢᱮᱰᱤᱠᱮᱞ ᱨᱮ ᱵᱟᱨᱭᱟ ᱯᱮᱭᱟ 108 ᱟᱢᱵᱩᱞᱮᱱᱥ ᱛᱟᱦᱮᱱ ᱠᱟᱱᱟ᱾ ᱮᱱᱛᱮ ᱨᱮᱦᱚᱸ 108 ᱟᱢᱵᱩᱞᱮᱱᱥ ᱮᱵᱷᱮᱞᱮᱵᱚᱞ ᱵᱟᱹᱱᱩᱜᱼᱟ, ᱟᱨ ᱵᱟᱝ ᱧᱟᱢ ᱠᱷᱟᱹᱛᱤᱨ ᱛᱮ ᱛᱮᱦᱮᱧ ᱛᱟᱨᱮᱱ ᱨᱮ ᱜᱚᱜ ᱠᱟᱛᱮᱫ ᱟᱡ 3 ᱠᱤᱞᱳᱢᱤᱴᱟᱨ ᱥᱟᱺᱜᱤᱧ ᱢᱮᱰᱤᱠᱮᱞ ᱤᱫᱤ ᱱᱤᱛᱚᱜᱟᱜ ᱡᱩᱜᱽ ᱨᱮ ᱚᱠᱟ ᱞᱮᱠᱟ ᱵᱩᱡᱷᱟᱹᱜᱼᱟ? ᱛᱚ ᱱᱚᱣᱟ ᱤᱫᱤ ᱠᱟᱛᱮᱫ ᱱᱤᱛ ᱫᱷᱟᱹᱨᱤᱡ ᱛᱮ ᱚᱠᱚᱭ ᱦᱚᱸ ᱚᱠᱟ ᱯᱟᱥᱴᱟ ᱠᱷᱚᱱ ᱦᱚᱸ ᱪᱮ ᱵᱚᱰᱚ ᱱᱟᱭᱮᱠ ᱱᱤᱛ ᱫᱷᱟᱹᱨᱤᱡ ᱛᱮ ᱛᱷᱟᱱᱟ ᱨᱮ ᱟᱹᱣᱨᱤ ᱠᱮᱥᱟ, ᱚᱱᱟ ᱨᱮᱭᱟᱜ ᱯᱨᱚᱛᱤᱠᱨᱤᱭᱟ ᱡᱟᱦᱟᱸᱭ ᱚᱱᱟ ᱛᱷᱟᱱᱟ ᱨᱤᱱᱤᱡ ᱤᱱᱪᱟᱨᱡᱽ, ᱠᱩᱲᱤᱭᱟᱱᱟ ᱛᱷᱟᱱᱟ ᱨᱤᱱᱤᱡ ᱤᱱᱪᱟᱨᱡᱽ ᱯᱟᱱᱛᱮ ᱵᱟᱲᱟ ᱟᱠᱟᱫ ᱨᱮᱦᱚᱸ ᱵᱟᱝ ᱧᱟᱢ ᱟᱠᱟᱱᱟ᱾ ᱪᱮᱫ ᱞᱮᱠᱟᱛᱮ ᱱᱚᱝᱠᱟᱱ ᱜᱷᱚᱴᱚᱱᱟ ᱜᱷᱚᱴᱟᱣ ᱮᱱᱟ? ᱛᱚᱵᱮ ᱱᱚᱣᱟ ᱜᱷᱚᱴᱚᱱᱟ ᱠᱚ ᱚᱠᱟ ᱞᱮᱠᱟ ᱟᱯᱮ ᱯᱮ ᱧᱮᱞᱮᱫᱼᱟ, ᱚᱱᱟ ᱟᱯᱮ ᱞᱟᱛᱟᱨ ᱨᱮ ᱠᱚᱢᱮᱱᱴ ᱠᱟᱛᱮᱫ ᱯᱮ ᱞᱟᱹᱭᱟ᱾ ᱟᱨ ᱯᱷᱮᱥᱵᱩᱠ ᱨᱮᱯᱮ ᱧᱮᱞᱮᱫ ᱠᱷᱟᱱ ᱯᱷᱮᱥᱵᱩᱠ ᱯᱮᱡᱽ ᱯᱷᱚᱞᱳ ᱠᱟᱜ ᱯᱮ, ᱭᱩᱴᱩᱵ ᱨᱮᱯᱮ ᱧᱮᱞᱮᱫ ᱠᱷᱟᱱ ᱭᱩᱴᱩᱵ ᱪᱮᱱᱮᱞ ᱥᱟᱵᱥᱠᱨᱟᱭᱤᱵ ᱠᱟᱜ ᱯᱮ᱾ ᱛᱚ ଫୋନ କଲି କୁଣିଅଣା ଇଏକୁ 108କୁ, ତାପରେ ଛୋଟ ଛୁଆ ଗୋଟେ ଜ୍ୱର ହେଉଛି, ତାକୁ ମୁଇଁ ଆଣିବି ନା କି ନାଇଁ? ନାଇଁ, ଦୁଇଥର ଫୋନ କଲି, ସେମାନେ କହିଲେ କୁଣିଅଣାର ଗାଡ଼ି ନାହିଁ। ଗାଡ଼ି ନାହିଁ ତ ମଗେଇବୁ। ଦେବେ କୋଉଠୁ ସେମାନେ? ତ ଏଇ ଗାଡ଼ି ଅଟକେଇ ସମାଧାନ ହେଇଯିବ କଣ? ସମାଧାନ ହଉ କି ନ ହଉ, ଆପଣ ସବୁ ହଇରାଣ ହେବେ। ହସ୍ପିଟାଲ କୁଣିଅଣା ଏରିଆରେ ହେଇଛି କି ନାହିଁ? ସେ ଦୂରରେ ହଉନି, ଆଉ ଭୁବନେଶ୍ୱର, କୋଲକାତା ସେ ବାଟେ ହଉନି, ଏଠି କାହିଁ ହେଇଛି? ଆଜ୍ଞା, ଅସୁବିଧା ମୋ ଅସୁବିଧା ହେଇଛି। ଛୁଆ ଆଉ ଲୋକଟାର ଅସୁବିଧା ହେଇଛି। ଏ ମାଡ଼ ଧର ନେଇଯିବ। ପୁରା ଜାମ୍ ହେଇଥିଲା। ଏ ଆମର କାଣ୍ଟା ଛକ ସାର୍।